ᱡᱩᱫᱤ ᱦᱚᱸ ᱡᱟᱦᱟᱸᱭ ᱜᱮ ᱚᱱᱟ ᱠᱚ ᱠᱟᱹᱢᱤ ᱟᱠᱟᱫ ᱠᱷᱟᱡ, ᱡᱮᱢᱚᱱ ᱩᱱᱠᱩ ᱜᱮ ᱥᱮᱸᱫᱽᱨᱟ ᱠᱚ, ᱟᱨ ᱥᱮᱸᱫᱽᱨᱟ ᱧᱟᱢ ᱠᱟᱛᱮ ᱟᱹᱱ ᱚᱠᱟᱭ ᱢᱮᱱᱮᱫ ᱠᱟᱱ, ᱚᱱᱟ ᱟᱹᱱ ᱞᱮᱠᱟᱛᱮ ᱡᱮᱢᱚᱱ ᱩᱱᱠᱩ ᱫᱚᱠᱚ ᱥᱟᱹᱥᱛᱤ ᱦᱚᱪᱚᱜ, ᱥᱟᱹᱡᱟᱹᱭ ᱦᱚᱪᱚᱜ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳᱧ ᱟᱹᱜᱩ ᱠᱮᱫᱟ, ᱟᱨ ᱚᱱᱟ ᱥᱟᱶ ᱥᱟᱶᱛᱮ ᱱᱤᱭᱟᱹ ᱦᱚᱸᱧ ᱵᱟᱰᱟᱭ ᱦᱚᱪᱚᱭᱮᱫ ᱵᱚᱱ ᱠᱟᱱᱟ, ᱪᱟᱞᱟᱣᱮᱱ ᱫᱤᱱ ᱨᱮ 15 ᱛᱟᱹᱨᱤᱠᱷ ᱟᱹᱭᱩᱵ, ᱟᱨ ᱚᱱᱟ ᱫᱚ 1:30 ᱵᱟᱡᱟ ᱧᱤᱫᱟᱹ, ᱢᱮᱛᱟᱜ ᱢᱮ ᱥᱮᱛᱟᱜ ᱫᱮᱞᱟ ᱫᱮᱞᱤ 16 ᱛᱟᱹᱨᱤᱠᱷ ᱦᱤᱞᱳᱜ ᱟᱜ ᱜᱷᱚᱴᱚᱱᱟ ᱠᱟᱱᱟ᱾ ᱟᱨ ᱚᱱᱟ ᱫᱚ ᱠᱟᱱᱟ ᱢᱤᱫ ᱜᱤᱨᱡᱟᱹ ᱚᱲᱟᱜ ᱠᱚ ᱨᱟᱹᱯᱩᱫ ᱥᱮᱠᱚ ᱞᱚ ᱛᱚᱨᱚᱡ ᱠᱟᱫᱟ᱾ ᱟᱨ ᱚᱱᱟ ᱜᱤᱨᱡᱟᱹ ᱫᱚ ᱟᱹᱰᱤ ᱢᱟᱨᱮ ᱜᱤᱨᱡᱟᱹ ᱠᱟᱱᱟ, 1950 ᱥᱚᱱ ᱨᱮ ᱵᱮᱱᱟᱣ ᱟᱠᱟᱱᱟ᱾ ᱚᱱᱟ ᱢᱟᱨᱮ ᱜᱤᱨᱡᱟᱹ ᱚᱠᱚᱭ ᱠᱚᱠᱚ ᱨᱟᱹᱯᱩᱫ ᱠᱟᱫᱟ ᱥᱮ ᱚᱠᱚᱭ ᱠᱚᱠᱚ ᱞᱚ ᱛᱚᱨᱚᱡ ᱠᱟᱫᱟ, ᱟᱫᱚ ᱟᱨ ᱚᱱᱟ ᱫᱚ ᱦᱟᱸᱜ ᱯᱩᱨᱟᱹᱧ ᱫᱮᱠᱷᱟᱣ ᱟᱵᱚᱱᱟ᱾ ᱛᱚ ᱚᱱᱟ ᱢᱟᱲᱟᱝ ᱞᱟᱦᱟᱨᱮ ᱢᱤᱫ ᱵᱚᱭᱦᱟ ᱢᱮᱱᱟᱭᱟ, ᱟᱨ ᱩᱱᱤᱭᱟᱜ ᱪᱮᱱᱮᱞ ᱨᱮᱭᱟᱜ ᱧᱩᱛᱩᱢ ᱫᱚ ᱠᱟᱱᱟ ᱦᱟᱭ ᱨᱮ ᱥᱟᱱᱛᱟᱞ᱾ ᱪᱮᱫᱟᱜ ᱡᱮ ᱱᱩᱭ ᱦᱟᱱᱟ ᱱᱚᱣᱟ ᱩᱞᱴᱟᱹ ᱠᱟᱛᱷᱟᱭ ᱨᱚᱲ ᱠᱟᱫᱟ, ᱟᱨ ᱡᱟᱹᱥᱛᱤ ᱠᱟᱭᱛᱮ ᱤᱧᱟᱹᱜ ᱵᱟᱨᱭᱟ ᱵᱷᱤᱰᱤᱭᱳ ᱨᱮᱭᱟᱜ ᱨᱤᱯᱞᱟᱭ ᱟᱹᱜᱩ ᱠᱟᱫᱟ, ᱚᱱᱟ ᱤᱭᱟᱹᱛᱮ ᱩᱱᱤ ᱨᱤᱯᱞᱟᱭ ᱦᱚᱸᱵᱚᱱ ᱮᱢᱟᱣᱟᱭᱟ᱾ ᱟᱫᱚ ᱚᱱᱟ ᱤᱭᱟᱹᱛᱮ ᱟᱯᱮ ᱴᱷᱮᱱ ᱱᱮᱦᱚᱨ ᱛᱟᱦᱮᱱ ᱠᱟᱱᱟ, ᱡᱟᱛᱮ ᱱᱤᱭᱟᱹ ᱵᱷᱤᱰᱤᱭᱳ ᱵᱤᱱᱟᱹ ᱥᱠᱤᱯ ᱠᱟᱛᱮ ᱵᱚᱱ ᱧᱮᱞᱟ, ᱟᱨ ᱵᱚᱱ ᱥᱠᱤᱯ ᱡᱟᱦᱟᱸ ᱞᱮᱠᱟ ᱵᱟᱝ ᱜᱮᱵᱚᱱ ᱵᱩᱡᱷᱟᱹᱣ ᱫᱟᱲᱮᱭᱟᱜᱼᱟ᱾ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱪᱮᱫᱟᱜ ᱡᱮ ᱤᱥᱚᱨ ᱫᱚ ᱟᱵᱚ ᱢᱟᱱᱣᱟ ᱨᱮ ᱢᱩᱨᱛᱤ ᱠᱟᱱᱟ, ᱤᱥᱚᱨ ᱫᱚ ᱫᱟᱨᱮ ᱨᱮ ᱢᱩᱨᱛᱤ ᱠᱟᱱᱟ, ᱤᱥᱚᱨ ᱫᱚ ᱫᱷᱤᱨᱤ ᱨᱮ ᱢᱩᱨᱛᱤ ᱠᱟᱱᱟ, ᱤᱥᱚᱨ ᱫᱚ ᱥᱤᱨᱡᱚᱱ ᱨᱮ ᱢᱩᱨᱛᱤ ᱠᱟᱱᱟ᱾ ᱟᱢᱜᱮᱢ ᱨᱚᱲ ᱠᱟᱫᱟ ᱢᱩᱨᱛᱤ ᱥᱮᱵᱟ ᱵᱟᱵᱚᱛ ᱨᱮᱭᱟᱜ, ᱟᱨ ᱟᱢ ᱪᱤᱠᱟᱛᱮᱢ ᱨᱚᱲ ᱫᱟᱲᱮᱭᱟᱜ ᱠᱟᱱᱟ ᱤᱥᱚᱨ ᱫᱚ ᱫᱟᱨᱮ ᱨᱮ, ᱫᱷᱤᱨᱤ ᱨᱮ ᱟᱨ ᱮᱢᱟᱱ ᱡᱟᱭᱜᱟ ᱠᱚᱨᱮ ᱢᱩᱨᱛᱤ ᱠᱟᱱᱟ ᱢᱮᱱᱛᱮ ᱫᱚ? ᱟᱢᱜᱮᱢ ᱨᱚᱲ ᱠᱟᱫᱟ ᱢᱩᱨᱛᱤ ᱵᱟᱵᱚᱛ, ᱪᱟᱞᱟᱱ ᱵᱷᱤᱰᱤᱭᱳ ᱨᱮᱦᱚᱸᱢ ᱨᱚᱲ ᱠᱟᱫᱟ, ᱟᱨ ᱱᱤᱛ ᱦᱚᱸ ᱟᱢᱮᱢ ᱨᱚᱲᱮᱫ ᱠᱟᱱᱟ ᱤᱥᱚᱨ ᱫᱚ ᱦᱟᱱᱟ ᱱᱚᱣᱟ ᱨᱮ ᱢᱩᱨᱛᱤ ᱠᱟᱱᱟ᱾ ᱚᱠᱟᱭ ᱥᱤᱨᱡᱟᱹᱣ ᱟᱠᱟᱫ ᱚᱱᱟ ᱨᱮ ᱢᱩᱨᱛᱤ ᱦᱚᱸᱭ ᱵᱟᱝ ᱠᱟᱱᱟ, ᱟᱨ ᱚᱠᱟᱭ ᱵᱮᱱᱟᱣ ᱟᱠᱟᱫ ᱚᱱᱟ ᱨᱮ ᱢᱩᱨᱛᱤ ᱦᱚᱸᱭ ᱵᱟᱝ ᱠᱟᱱᱟ, ᱟᱨ ᱚᱠᱟᱭ ᱟᱢᱮ ᱢᱮᱱ ᱦᱚᱪᱚᱭᱮᱫ ᱠᱟᱱ ᱦᱟᱸᱜ ᱫᱷᱤᱨᱤ, ᱚᱱᱟ ᱨᱮᱱ ᱢᱩᱨᱛᱤ ᱦᱚᱸᱭ ᱵᱟᱝ ᱠᱟᱱᱟ, ᱟᱨ ᱚᱠᱟᱴᱟᱜ ᱢᱮᱱ ᱦᱚᱪᱚᱭᱮᱫ ᱠᱟᱱ ᱫᱟᱨᱮ, ᱚᱱᱟ ᱨᱮ ᱢᱩᱨᱛᱤ ᱦᱚᱸᱭ ᱵᱟᱝ ᱠᱟᱱᱟ᱾ ᱛᱚ ᱱᱚᱣᱟ ᱫᱚ ᱥᱤᱨᱡᱚᱱᱤᱭᱟᱹ ᱠᱟᱱᱟ, ᱟᱨ ᱚᱱᱟᱜᱮ ᱤᱥᱚᱨ ᱵᱟᱵᱟᱭ ᱵᱮᱱᱟᱣ ᱟᱠᱟᱫᱟ, ᱟᱨ ᱛᱮᱦᱮᱧ ᱟᱵᱚ ᱦᱚᱸ ᱩᱱᱤ ᱨᱮᱱ ᱠᱟᱱ ᱜᱮᱭᱟ ᱵᱚᱱ᱾ ᱢᱮᱱᱠᱷᱟᱱ ᱟᱢ ᱫᱚᱢ ᱦᱩᱫᱤᱥᱚᱜ ᱠᱟᱱᱟ ᱡᱟᱹᱱᱤᱡ ᱟᱵᱚ ᱡᱟᱦᱟᱸ ᱛᱤᱱᱟᱹᱜ ᱵᱚᱱ ᱵᱮᱱᱟᱣ ᱦᱚᱪᱚ ᱟᱠᱟᱱ, ᱮᱱᱛᱮ ᱨᱮᱦᱚᱸ ᱫᱷᱤᱨᱤ ᱫᱟᱨᱮ ᱠᱚᱨᱮ ᱜᱮ ᱤᱥᱚᱨ ᱫᱚᱭ ᱢᱩᱨᱛᱤ ᱟᱠᱟᱱᱟᱭ᱾ ᱤᱥᱚᱨᱟᱜ ᱨᱩᱯ ᱫᱚ ᱚᱱᱟ ᱫᱷᱤᱨᱤ ᱫᱟᱨᱮ ᱠᱚᱨᱮ ᱜᱮ ᱦᱩᱭᱩᱜᱼᱟ᱾ ᱛᱚ ᱚᱱᱟ ᱫᱚ ᱵᱟᱝ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱛᱚ ᱟᱢ ᱩᱞᱴᱟᱹ ᱜᱮᱢ ᱨᱚᱲ ᱟᱠᱟᱫᱟ᱾ ᱯᱟᱹᱛᱭᱟᱹᱜ ᱠᱚᱨᱮᱱ ᱤᱥᱚᱨ ᱫᱚᱭ ᱮᱲᱮ ᱜᱮᱭᱟ᱾ ᱦᱤᱱᱫᱩ ᱨᱮᱱ ᱢᱮᱱᱟᱭᱟ, ᱢᱩᱥᱞᱤᱢ ᱨᱮᱱ ᱢᱮᱱᱟᱭᱟ, ᱤᱥᱟᱹᱭ ᱨᱮᱱ ᱢᱮᱱᱟᱭᱟ, ᱡᱚᱛᱚ ᱦᱚᱲ ᱨᱮᱱ ᱢᱮᱱᱟᱭᱟ᱾ ᱛᱚᱵᱮ ᱪᱮᱫ ᱮᱢ ᱨᱚᱲᱮᱫ ᱠᱟᱱᱟ? ᱯᱟᱹᱛᱭᱟᱹᱜ ᱠᱟᱹᱱᱟᱹᱧ ᱤᱥᱚᱨ ᱫᱚᱭ ᱮᱲᱮ ᱜᱮᱭᱟᱭ᱾ ᱢᱟᱱᱮ ᱡᱟᱦᱟᱱᱟᱜ ᱜᱮ, ᱢᱟᱱᱮ ᱟᱵᱚ ᱵᱚᱱ ᱯᱟᱹᱛᱭᱟᱹᱜ ᱠᱟᱱ, ᱛᱚ ᱤᱥᱚᱨ ᱫᱚᱭ ᱮᱲᱮ ᱜᱮᱭᱟᱭ᱾ ᱛᱚ ᱟᱢ ᱱᱚᱝᱠᱟᱱ ᱠᱟᱛᱷᱟᱢ ᱨᱚᱲᱮᱫ ᱠᱟᱱᱟ, ᱛᱚ ᱟᱞᱮ ᱞᱮ ᱯᱟᱹᱛᱭᱟᱹᱣ ᱠᱟᱱᱟ ᱤᱥᱚᱨ ᱫᱚ ᱵᱟᱭ ᱮᱲᱮᱣᱟ᱾ ᱟᱨ ᱚᱱᱟ ᱫᱚ ᱪᱮᱫ ᱞᱮᱠᱟᱛᱮ? ᱯᱩᱨᱟᱹ ᱥᱟᱵᱩᱛ ᱢᱮᱱᱟᱜᱼᱟ᱾ ᱚᱠᱟᱴᱟᱜ ᱟᱢᱮᱢ ᱢᱮᱱ ᱦᱚᱪᱚᱭᱮᱫ ᱠᱟᱱᱟ ᱦᱟᱸᱜ ᱤᱥᱚᱨᱮ ᱮᱲᱮ ᱜᱮᱭᱟᱭ, ᱛᱚ ᱟᱢ ᱤᱥᱚᱨᱮ ᱮᱲᱮ ᱜᱮᱭᱟ, ᱟᱢᱟᱜ ᱦᱩᱫᱤᱥ ᱨᱮ ᱞᱮᱠᱟᱛᱮ ᱡᱩᱫᱤ ᱤᱥᱚᱨᱮ ᱮᱲᱮ ᱜᱮ ᱠᱷᱟᱱ, ᱛᱚ ᱟᱢ ᱚᱱᱟ ᱨᱮᱭᱟᱜ ᱥᱟᱹᱨᱤᱭᱟᱜ ᱵᱟᱰᱟᱭ ᱥᱟᱱᱟᱭᱮᱫ ᱢᱮᱭᱟ᱾ ᱛᱚ ᱥᱟᱹᱨᱤᱭᱟᱜ ᱵᱟᱰᱟᱭ ᱥᱟᱱᱟᱭᱮᱫ ᱢᱮ ᱠᱷᱟᱱ ᱫᱚ ᱴᱷᱤᱠ ᱜᱮᱭᱟ, ᱟᱢ ᱫᱚ ᱢᱟᱲᱟᱝ ᱨᱮ ᱟᱢ ᱦᱩᱫᱤᱥᱚᱜ ᱢᱮ, ᱤᱧ ᱫᱚ ᱡᱤᱥᱩ ᱢᱟᱹᱥᱤ ᱨᱤᱧ ᱯᱟᱹᱛᱭᱟᱹᱣ ᱠᱟᱱᱟ ᱥᱮ ᱵᱟᱝ? ᱡᱩᱫᱤ ᱡᱤᱥᱩ ᱢᱟᱹᱥᱤ ᱨᱮ ᱡᱩᱫᱤ ᱵᱟᱢ ᱯᱟᱹᱛᱭᱟᱹᱣ ᱠᱟᱱ ᱠᱷᱟᱡ ᱫᱚ ᱟᱢ ᱞᱟᱹᱜᱤᱫ ᱫᱚ ᱤᱥᱚᱨ ᱫᱚᱭ ᱮᱲᱮ ᱜᱮᱭᱟᱭ᱾ ᱟᱨ ᱚᱱᱟ ᱫᱚ ᱪᱮᱫ ᱞᱮᱠᱟᱛᱮ? ᱟᱢ ᱫᱚ ᱮᱱᱛᱮ ᱡᱤᱥᱩ ᱢᱟᱹᱥᱤ ᱨᱮᱱ ᱦᱚᱲ ᱜᱮᱢ ᱵᱟᱝ ᱠᱟᱱᱟ᱾ ᱡᱩᱫᱤ ᱦᱚᱲᱮᱢ ᱛᱟᱦᱮᱸ ᱠᱚᱜᱼᱟ ᱦᱩᱱᱟᱹᱝ, ᱛᱚᱵᱮ ᱟᱢ ᱫᱚᱢ ᱯᱟᱹᱛᱭᱟᱹᱣ ᱠᱚᱜᱼᱟ, ᱟᱨ ᱟᱢᱟᱜ ᱯᱟᱹᱛᱭᱟᱹᱣ ᱚᱠᱟᱴᱟᱜ ᱢᱮᱱᱟᱜ ᱛᱟᱢ, ᱛᱚ ᱟᱢᱟᱜ ᱯᱟᱹᱛᱭᱟᱹᱣ ᱨᱮ ᱞᱮᱠᱟᱛᱮ ᱤᱥᱚᱨ ᱫᱚ ᱵᱟᱭ ᱮᱲᱮᱭᱟ ᱢᱮᱱᱛᱮᱢ ᱢᱮᱱ ᱠᱮᱭᱟ᱾ ᱢᱮᱱᱠᱷᱟᱱ ᱟᱢ ᱫᱚ ᱡᱟᱹᱱᱤᱡ ᱤᱥᱟᱹᱭ ᱫᱚᱢ ᱵᱟᱝ ᱠᱟᱱᱟ᱾ ᱟᱨ ᱚᱱᱟ ᱫᱚ ᱪᱮᱫ ᱞᱮᱠᱟᱛᱤᱧ ᱨᱚᱲ ᱫᱟᱲᱮᱭᱟᱜ ᱠᱟᱱᱟ? ᱟᱢ ᱡᱩᱫᱤ ᱤᱥᱟᱹᱭᱮᱢ ᱛᱟᱦᱮᱱ ᱠᱷᱟᱡ, ᱛᱚ ᱟᱢᱮᱢ ᱱᱤᱭᱟᱹ ᱜᱮ ᱢᱮᱱ ᱠᱮᱭᱟ, "ᱤᱧ ᱫᱩᱧ ᱯᱟᱹᱛᱭᱟᱹᱜ ᱠᱟᱱᱟ, ᱤᱥᱚᱨ ᱫᱚ ᱵᱟᱭ ᱮᱲᱮᱣᱟ", ᱚᱱᱟ ᱤᱧ ᱫᱚᱧ ᱢᱮᱱ ᱠᱮᱭᱟ᱾ ᱢᱮᱱᱠᱷᱟᱱ ᱟᱢ ᱫᱚ ᱚᱱᱠᱟᱱ ᱠᱟᱛᱷᱟ ᱵᱟᱢ ᱨᱚᱲ ᱮᱫᱟ, ᱢᱮᱱᱠᱷᱟᱱ ᱨᱚᱲ ᱮᱫᱟ, ᱩᱞᱴᱟᱹᱣ ᱜᱮᱢ ᱨᱚᱲ ᱮᱫᱟ᱾ ᱛᱚ ᱱᱚᱰᱮ ᱦᱩᱫᱤᱥᱚᱜ ᱠᱟᱱᱟ, ᱥᱮ ᱱᱚᱰᱮ ᱤᱧᱤᱧ ᱜᱩᱱᱟᱹᱱᱚᱜ ᱠᱟᱱᱟ, ᱟᱢ ᱫᱚ ᱤᱥᱟᱹᱭ ᱦᱚᱲ ᱫᱚᱢ ᱵᱟᱝ ᱠᱟᱱᱟ᱾ ᱟᱨᱮᱢ ᱤᱥᱟᱹᱭ ᱦᱚᱲ ᱠᱟᱱ ᱨᱮᱦᱚᱸ, ᱟᱢ ᱫᱚ ᱠᱷᱟᱹᱞᱤ ᱞᱩᱴᱤ ᱤᱥᱟᱹᱭ ᱟᱨ ᱵᱟᱹᱴᱤ ᱤᱥᱟᱹᱭ ᱨᱮᱱ ᱦᱚᱲ ᱠᱟᱱᱟᱢ᱾ ᱛᱚ ᱚᱱᱟ ᱫᱚ ᱪᱮᱫ ᱞᱮᱠᱟᱛᱮ? ᱜᱤᱨᱡᱟᱹ ᱵᱟᱢ ᱪᱟᱞᱟᱜᱼᱟ, ᱵᱟᱨᱦᱮ ᱠᱚᱨᱮᱢ ᱞᱮᱠᱪᱟᱨ ᱵᱟᱲᱟᱭᱟ, ᱟᱨ ᱵᱟᱥ ᱚᱸᱰᱮ ᱫᱚ ᱤᱧ ᱚᱠᱟ ᱞᱮᱠᱟᱧ ᱨᱚᱲᱟ ᱟᱨ ᱵᱟᱹᱧ ᱨᱚᱲᱟ, ᱚᱱᱟ ᱫᱚ ᱦᱚᱲ ᱠᱚ ᱴᱷᱮᱱ ᱠᱩᱞᱤ ᱡᱚᱝᱟᱱ ᱨᱮᱭᱟᱜ ᱡᱟᱹᱨᱩᱲ ᱜᱮ ᱢᱮᱱᱟᱜᱼᱟ᱾ ᱡᱚᱵ ᱛᱚᱵ ᱤᱧ ᱚᱠᱟᱧ ᱨᱚᱲ, ᱚᱱᱟ ᱫᱚ ᱦᱚᱲ ᱠᱚ ᱴᱷᱮᱱ ᱤᱧ ᱨᱚᱲᱟ, ᱚᱱᱟ ᱫᱚ ᱩᱱᱠᱩ ᱴᱷᱮᱱ ᱜᱤᱧ ᱨᱚᱲᱟ, ᱡᱟᱦᱟᱸᱭ ᱫᱚ ᱮᱴᱟᱜ ᱦᱚᱲ ᱥᱮ ᱤᱥᱟᱹᱭ ᱦᱚᱲ, ᱡᱟᱛᱮ ᱤᱧ ᱜᱮ ᱩᱱᱠᱩ ᱪᱮᱛᱟᱱ ᱨᱮᱱ ᱵᱟᱰᱟᱭ ᱠᱟᱹᱱᱟᱹᱧ ᱢᱮᱱᱛᱮ ᱠᱚ ᱢᱮᱱ ᱫᱟᱲᱮᱭᱟᱜᱼᱟ, ᱥᱮ ᱟᱢᱮᱢ ᱦᱩᱫᱤᱥᱚᱜᱼᱟ᱾ ᱤᱥᱚᱨ ᱨᱮ ᱯᱟᱹᱛᱭᱟᱹᱜ ᱠᱟᱱ ᱠᱚ ᱦᱚᱲ ᱫᱚ ᱠᱟᱬᱟ ᱜᱮᱭᱟ ᱠᱚ, ᱩᱱᱠᱩᱣᱟᱜ ᱯᱟᱹᱛᱭᱟᱹᱣ ᱜᱮ ᱠᱟᱬᱟ ᱜᱮᱭᱟ, ᱩᱱᱠᱩᱣᱟᱜ ᱱᱚᱣᱟ ᱢᱟᱱᱟᱣ ᱵᱟᱛᱟᱣ ᱜᱮ ᱠᱟᱬᱟ ᱜᱮᱭᱟ᱾ ᱛᱚ ᱤᱥᱚᱨ ᱨᱮ ᱯᱟᱹᱛᱭᱟᱹᱜ ᱠᱟᱱ ᱦᱚᱲ ᱫᱚᱠᱚ ᱠᱟᱬᱟ ᱜᱮᱭᱟ᱾ ᱟᱪᱪᱷᱟ, ᱴᱷᱤᱠ ᱜᱮᱭᱟ, ᱤᱥᱚᱨ ᱨᱮ ᱯᱟᱹᱛᱭᱟᱹᱜ ᱠᱟᱱ ᱦᱚᱲ ᱫᱚᱠᱚ ᱠᱟᱬᱟ ᱜᱮᱭᱟ᱾ ᱟᱪᱪᱷᱟ, ᱚᱠᱚᱭ ᱛᱚᱵᱮ ᱱᱤᱛᱚᱜ ᱤᱥᱚᱨ ᱨᱮ ᱵᱟᱠᱚ ᱯᱟᱹᱛᱭᱟᱹᱣ ᱠᱟᱱ, ᱛᱚᱵᱮ ᱩᱱᱠᱩ ᱫᱚᱠᱚ ᱥᱟᱹᱦᱤ ᱜᱮᱭᱟ ᱥᱮ ᱩᱱᱠᱩ ᱫᱚᱠᱚ ᱥᱟᱹᱨᱤ ᱜᱮᱭᱟ? ᱟᱨᱮ, ᱟᱢ ᱵᱟᱭᱵᱮᱞ ᱵᱟᱢ ᱯᱟᱲᱦᱟᱣ ᱞᱮᱱᱠᱷᱟᱱ ᱟᱢ ᱥᱟᱹᱨᱤᱭᱟᱜ ᱵᱟᱢ ᱵᱟᱰᱟᱭ ᱧᱟᱢ ᱫᱟᱲᱮᱭᱟᱜᱼᱟ᱾ ᱚᱱᱟ ᱤᱭᱟᱹᱛᱮᱧ ᱢᱮᱛᱟᱢ ᱠᱟᱱᱟ, ᱟᱢ ᱵᱟᱭᱵᱮᱞ ᱯᱟᱲᱦᱟᱣ ᱢᱮ᱾ ᱵᱟᱭᱵᱮᱞ ᱯᱟᱲᱦᱟᱣ ᱠᱟᱛᱮ ᱫᱚ ᱵᱟᱝ ᱦᱩᱭᱩᱜᱼᱟ, ᱚᱱᱟ ᱨᱮ ᱦᱩᱫᱤᱥᱚᱜ ᱡᱟᱹᱨᱩᱲᱟ᱾ ᱪᱮᱫ ᱚᱞ ᱠᱟᱱᱟ, ᱪᱮᱫ ᱵᱟᱝ ᱚᱞ ᱠᱟᱱᱟ, ᱚᱱᱟ ᱨᱮ ᱢᱟᱱᱮ ᱪᱮᱫ ᱠᱟᱱᱟ, ᱚᱱᱟ ᱦᱩᱫᱤᱥ ᱠᱟᱛᱮ ᱟᱢᱮᱢ ᱵᱩᱡᱷᱟᱹᱣ ᱧᱟᱢ ᱫᱟᱲᱮᱭᱟᱜᱼᱟ ᱡᱮ ᱱᱚᱣᱟ ᱫᱚ ᱪᱮᱫ ᱠᱟᱱᱟ ᱢᱮᱱᱛᱮ᱾ ᱠᱷᱟᱹᱞᱤ ᱟᱢ ᱫᱚᱢ ᱨᱚᱲᱟ, ᱤᱥᱚᱨ ᱨᱮ ᱯᱟᱹᱛᱭᱟᱹᱜ ᱠᱟᱱ ᱦᱚᱲ ᱫᱚᱠᱚ ᱠᱟᱬᱟ ᱜᱮᱭᱟ ᱢᱮᱱᱛᱮ᱾ ᱠᱟᱬᱟ ᱫᱚ ᱵᱟᱠᱚ ᱠᱟᱬᱟᱣᱟ, ᱩᱱᱠᱩ ᱠᱚ ᱧᱮᱧᱮᱞ ᱠᱟᱱᱟ, ᱯᱩᱥᱴᱟᱹᱣ ᱛᱮᱠᱚ ᱧᱮᱧᱮᱞ ᱠᱟᱱᱟ ᱟᱨ ᱥᱟᱹᱨᱤ ᱠᱚ ᱵᱟᱰᱟᱭ ᱧᱟᱢ ᱫᱟᱲᱮᱭᱟᱜ ᱠᱟᱱᱟ᱾ ᱟᱨ ᱚᱱᱟ ᱫᱚ ᱪᱮᱫ ᱞᱮᱠᱟᱛᱮ? ᱡᱟᱦᱟᱸᱭ ᱦᱚᱲ ᱜᱮ ᱵᱤᱱᱟᱹ ᱵᱟᱭᱵᱮᱞᱟᱱ ᱛᱮᱫᱚ ᱮᱴᱟᱜ ᱦᱚᱲ ᱫᱚ ᱵᱟᱭ ᱵᱩᱡᱷᱟᱹᱣ ᱦᱚᱪᱚ ᱠᱮᱭᱟ᱾ ᱟᱨ ᱡᱟᱦᱟᱸᱭ ᱦᱚᱲ ᱜᱮ ᱥᱚᱱᱚᱛ ᱟᱛᱢᱟ ᱩᱱᱤ ᱨᱮ ᱡᱩᱫᱤ ᱵᱟᱭ ᱦᱮᱡ ᱞᱮᱱ ᱠᱷᱟᱡ, ᱛᱚ ᱩᱱᱤ ᱫᱚ ᱦᱩᱫᱤᱥ ᱜᱮᱭᱟᱱ ᱛᱤᱥ ᱦᱚᱸ ᱵᱟᱭ ᱧᱟᱢ ᱠᱮᱭᱟ, ᱟᱨ ᱮᱴᱟᱜ ᱦᱚᱲ ᱩᱱᱤ ᱵᱟᱭ ᱦᱩᱫᱤᱥ ᱚᱪᱚ ᱫᱟᱲᱮ ᱠᱮᱠᱚᱣᱟ, ᱟᱨ ᱟᱹᱠᱤᱞ ᱟᱨ ᱜᱮᱭᱟᱱ ᱵᱟᱭ ᱮᱢ ᱠᱮᱠᱚᱣᱟ᱾ ᱛᱚ ᱟᱹᱠᱤᱞ ᱟᱨ ᱜᱮᱭᱟᱱ ᱫᱚ ᱪᱮᱫ ᱞᱮᱠᱟᱛᱮ ᱧᱟᱢᱚᱜ ᱠᱟᱱᱟ? ᱡᱚᱵ ᱛᱚᱵ ᱟᱢ ᱡᱤᱥᱩ ᱢᱟᱹᱥᱤ ᱨᱮ ᱥᱮ ᱤᱥᱚᱨ ᱵᱟᱵᱟ ᱨᱮ ᱵᱟᱢ ᱯᱟᱹᱛᱭᱟᱹᱣ ᱞᱮᱱ ᱠᱷᱟᱡ, ᱟᱹᱠᱤᱞ ᱟᱨ ᱜᱮᱭᱟᱱ ᱫᱚ ᱵᱟᱢ ᱧᱟᱢᱟ᱾ ᱟᱹᱠᱤᱞ ᱟᱨ ᱜᱮᱭᱟᱱ ᱡᱩᱫᱤ ᱵᱟᱢ ᱧᱟᱢᱟ, ᱛᱚᱵᱮ ᱟᱢ ᱫᱚ ᱥᱟᱹᱨᱤᱜᱮᱢ ᱠᱟᱬᱟ ᱜᱮᱭᱟ᱾ ᱛᱚ ᱠᱟᱬᱟ ᱦᱚᱲ ᱫᱚ ᱚᱠᱚᱭ ᱠᱚ ᱠᱟᱱᱟ ᱠᱚ? ᱱᱚᱣᱟ ᱟᱢ ᱵᱷᱟᱹᱜᱤ ᱞᱮᱠᱟᱛᱮ ᱧᱮᱧᱮᱞ ᱢᱮ, ᱯᱟᱥᱮᱡ ᱟᱢᱜᱮᱢ ᱠᱟᱬᱟ᱾ ᱧᱮᱞ ᱢᱮ, ᱛᱩᱢᱫᱟᱜ ᱴᱟᱢᱟᱠ ᱫᱚ ᱤᱥᱚᱨ ᱫᱚ ᱵᱟᱭ ᱵᱮᱱᱟᱣ ᱠᱟᱫᱟ᱾ ᱜᱤᱴᱟᱨ, ᱯᱤᱭᱟᱱᱳ, ᱥᱮ ᱱᱚᱣᱟ ᱵᱟᱱᱟᱢ, ᱠᱮᱥᱤᱭᱳ, ᱦᱟᱨᱢᱳᱱᱤᱭᱟᱢ, ᱱᱚᱣᱟ ᱫᱚ ᱤᱥᱚᱨ ᱫᱚ ᱵᱟᱭ ᱵᱮᱱᱟᱣ ᱠᱟᱫᱟ, ᱚᱱᱟ ᱫᱚ ᱢᱟᱱᱣᱟ ᱠᱚ ᱵᱮᱱᱟᱣ ᱠᱟᱫᱟ᱾ ᱡᱟᱦᱟᱸ ᱞᱮᱠᱟᱢ ᱜᱟᱞᱢᱟᱨᱟᱣ ᱠᱟᱱᱟ᱾ ᱧᱮᱞ ᱢᱮ, ᱡᱟᱦᱟᱱᱟᱜ ᱜᱮ ᱵᱮᱱᱟᱣ ᱠᱟᱱ, ᱢᱤᱫ ᱢᱟᱱᱣᱟ ᱜᱮᱠᱚ ᱵᱮᱱᱟᱣ ᱮᱫᱟ᱾ ᱟᱨ ᱚᱱᱟ ᱫᱚ ᱪᱮᱫ ᱞᱮᱠᱟᱛᱮ? ᱯᱩᱨᱟᱹ ᱟᱹᱠᱤᱞ ᱟᱨ ᱜᱮᱭᱟᱱ ᱤᱥᱚᱨ ᱴᱷᱮᱡ ᱠᱷᱚᱡ ᱥᱚᱱᱚᱛ ᱟᱛᱢᱟᱭ ᱠᱩᱞ ᱦᱚᱪᱚᱜ ᱠᱟᱱᱟ᱾ ᱟᱨ ᱩᱱᱤ ᱦᱚᱛᱮᱛᱮ ᱵᱟᱝ ᱠᱷᱟᱡ ᱚᱠᱚᱭ ᱜᱮ ᱛᱩᱢᱫᱟᱜ ᱴᱟᱢᱟᱠ ᱟᱨ ᱥᱮ ᱚᱱᱠᱟ ᱜᱤᱴᱟᱨ, ᱵᱟᱱᱟᱢ, ᱛᱚᱵᱞᱟ ᱟᱨ ᱮᱢᱟᱱ ᱛᱮᱭᱟᱜ ᱠᱚ ᱵᱟᱠᱚ ᱵᱮᱱᱟᱣ ᱠᱮᱭᱟ᱾ ᱛᱚ ᱪᱮᱫ ᱞᱮᱠᱟ ᱫᱷᱟᱨᱟ ᱛᱮ ᱵᱮᱱᱟᱣ ᱞᱟᱜᱟᱜᱼᱟ, ᱚᱱᱟ ᱫᱚ ᱟᱢ ᱟᱨ ᱤᱧ ᱞᱮᱠᱟᱱ ᱦᱚᱲ ᱫᱚ ᱵᱟᱞᱟᱝ ᱵᱩᱡᱷᱟᱹᱣ ᱠᱮᱭᱟ᱾ ᱛᱚ ᱚᱱᱟ ᱵᱮᱱᱟᱣ ᱞᱟᱦᱟ ᱨᱮ ᱚᱠᱚᱭ ᱠᱚ ᱦᱩᱫᱤᱥᱚᱜ ᱠᱟᱱᱟ ᱡᱮ ᱱᱚᱣᱟ ᱫᱚ ᱱᱚᱝᱠᱟ ᱵᱮᱱᱟᱣ ᱞᱟᱜᱟᱜᱼᱟ, ᱱᱚᱣᱟ ᱫᱚ ᱱᱚᱝᱠᱟ ᱵᱮᱱᱟᱣ ᱞᱟᱜᱟᱜᱼᱟ, ᱱᱚᱝᱠᱟ ᱵᱮᱱᱟᱣ ᱞᱮᱠᱷᱟᱡ ᱫᱚ ᱵᱟᱹᱲᱤᱡᱚᱜᱼᱟ, ᱠᱷᱮᱸᱫᱚᱜᱼᱟ, ᱪᱤᱠᱟᱹᱜᱼᱟ, ᱩᱱᱠᱩ ᱫᱚ ᱡᱟᱦᱟᱸ ᱛᱤᱱᱟᱹᱜ ᱡᱤᱥᱩ ᱢᱟᱹᱥᱤ ᱨᱮᱱ ᱥᱮ ᱯᱟᱹᱛᱭᱟᱹᱣ ᱦᱚᱲ ᱠᱚ ᱵᱟᱝ ᱠᱟᱱ ᱨᱮᱦᱚᱸ, ᱛᱚ ᱩᱱᱠᱩ ᱴᱷᱮᱡ ᱢᱤᱢᱤᱫ ᱟᱹᱠᱤᱞ ᱟᱨ ᱜᱮᱭᱟᱱ ᱫᱚ ᱪᱚᱴ ᱠᱷᱚᱱᱟᱜ ᱠᱚ ᱧᱟᱢᱮᱫ ᱠᱟᱱᱟ᱾ ᱪᱮᱫᱟᱜ ᱡᱮ ᱢᱟᱱᱣᱟ ᱠᱩᱥᱤ ᱨᱟᱹᱥᱠᱟᱹ ᱦᱚᱪᱚ ᱠᱚ ᱞᱟᱹᱜᱤᱫ ᱛᱮ ᱥᱮ ᱢᱟᱱᱣᱟ ᱚᱱᱟ ᱯᱚᱨᱚᱵᱽ ᱨᱮᱠᱚ ᱵᱮᱵᱚᱦᱟᱨ ᱞᱟᱹᱜᱤᱫ ᱛᱮ ᱩᱱᱠᱩ ᱫᱚ ᱪᱮᱫ ᱠᱚ ᱪᱮᱠᱟᱭᱮᱫ ᱠᱟᱱᱟ? ᱩᱱᱠᱩ ᱠᱚ ᱵᱮᱱᱟᱣᱮᱫ ᱠᱟᱱᱟ᱾ ᱩᱱᱠᱩ ᱡᱩᱫᱤ ᱵᱟᱠᱚ ᱵᱮᱱᱟᱣ ᱞᱮᱠᱷᱟᱡ, ᱟᱵᱚ ᱠᱚᱫᱚ ᱵᱟᱵᱚᱱ ᱧᱟᱢ ᱠᱮᱭᱟ᱾ ᱛᱚ ᱤᱧ ᱫᱚ ᱱᱚᱰᱮ ᱦᱚᱸ ᱵᱟᱹᱧ ᱢᱮᱱᱮᱫ ᱠᱟᱱᱟ ᱡᱮ ᱤᱥᱚᱨ ᱵᱟᱵᱟ ᱥᱮ ᱯᱨᱚᱵᱷᱩ ᱡᱤᱥᱩ ᱠᱷᱨᱤᱥᱴ ᱫᱚ ᱱᱚᱣᱟ ᱛᱩᱢᱫᱟᱜ ᱴᱟᱢᱟᱠ ᱫᱚ ᱵᱟᱭ ᱵᱮᱱᱟᱣ ᱠᱟᱫᱟ, ᱢᱮᱱᱠᱷᱟᱱ ᱵᱮᱱᱟᱣ ᱠᱟᱫᱟᱭ, ᱢᱩᱪᱤ ᱠᱚ ᱵᱮᱱᱟᱣ ᱠᱟᱫᱟ, ᱢᱩᱪᱤ᱾ ᱛᱚ ᱱᱚᱣᱟ ᱠᱟᱛᱷᱟ ᱫᱚ ᱵᱟᱭᱵᱮᱞ ᱨᱮᱦᱚᱸ ᱚᱞ ᱢᱮᱱᱟᱜᱼᱟ, ᱟᱨ ᱚᱱᱟ ᱠᱚᱛᱮ ᱜᱮ ᱤᱥᱚᱨ ᱫᱚᱠᱚ ᱥᱮᱣᱟ ᱥᱟᱨᱦᱟᱣ ᱤᱫᱤ ᱠᱟᱱᱟ᱾ ᱥᱮᱨᱮᱧ ᱠᱚᱣᱟᱜ ᱯᱩᱛᱷᱤ ᱨᱮ 150 ᱦᱟᱹᱴᱤᱧ ᱨᱮ ᱧᱮᱞ ᱢᱮ ᱟᱨ ᱯᱟᱲᱦᱟᱣ ᱢᱮ ᱟᱨ ᱵᱩᱡᱷᱟᱹᱣ ᱡᱚᱝ ᱢᱮ ᱡᱮ ᱪᱮᱫᱟᱜ ᱠᱚ ᱥᱮᱨᱮᱧ ᱥᱟᱨᱦᱟᱣ ᱤᱫᱤ ᱠᱟᱱᱟ ᱟᱨ ᱪᱮᱫᱟᱜ ᱵᱟᱱᱟᱢ, ᱠᱚᱨᱛᱟᱞ ᱟᱨ ᱮᱢᱟᱱ ᱛᱮᱭᱟᱜ ᱠᱚᱫᱚ, ᱛᱤᱨᱭᱳ ᱠᱚᱫᱚ ᱵᱮᱵᱚᱦᱟᱨᱚᱜ ᱠᱟᱱᱟ ᱢᱮᱱᱛᱮ᱾ ᱢᱮᱱᱠᱷᱟᱱ ᱯᱩᱨᱟᱹ ᱵᱟᱡᱽᱱᱟ ᱦᱚᱛᱮ ᱛᱮ ᱪᱮᱫᱟᱜ ᱤᱥᱚᱨ ᱠᱚ ᱥᱮᱣᱟ ᱥᱟᱨᱦᱟᱣ ᱤᱫᱤ ᱠᱟᱱᱟ, ᱪᱮᱫᱟᱜ ᱠᱚ ᱥᱮᱨᱮᱧᱟᱭ ᱠᱟᱱᱟ? ᱛᱚ 150 ᱥᱮᱨᱮᱧ ᱠᱚᱣᱟᱜ ᱯᱩᱛᱷᱤ ᱨᱮ ᱧᱮᱞ ᱢᱮ, ᱧᱟᱢᱟᱢ᱾ ᱛᱚ ᱟᱢ ᱪᱮᱫᱟᱜ ᱵᱟᱭᱵᱮᱞ ᱵᱟᱢ ᱯᱟᱲᱦᱟᱜ ᱠᱟᱱᱟ? ᱵᱟᱭᱵᱮᱞ ᱯᱟᱲᱦᱟᱣ ᱠᱟᱛᱮ ᱦᱚᱲ ᱞᱟᱹᱭ ᱟᱠᱚ ᱢᱮᱭᱟ, ᱡᱩᱫᱤ ᱟᱢᱮᱢ ᱯᱨᱚᱪᱟᱨᱮᱫ ᱠᱟᱱ ᱠᱷᱟᱡ᱾ ᱛᱚ ᱢᱟᱱᱣᱟ ᱠᱚᱠᱚ ᱪᱤᱠᱟᱭᱮᱫ ᱠᱟᱱ, ᱱᱚᱣᱟ ᱠᱚᱫᱚ ᱡᱚᱛᱚ ᱪᱚᱴ ᱠᱷᱚᱱᱟᱜ ᱠᱟᱱᱟ᱾ ᱪᱚᱴ ᱨᱮᱱ ᱵᱟᱵᱟᱣᱟᱜ ᱢᱚᱱᱮ ᱡᱚᱝ ᱡᱩᱫᱤ ᱵᱟᱹᱱᱩᱜ ᱛᱟᱭᱟ, ᱛᱚᱵᱮ ᱠᱷᱟᱱ ᱩᱱᱤ ᱦᱚᱲ ᱵᱟᱭ ᱵᱮᱱᱟᱣ ᱫᱟᱲᱮᱭᱟᱜᱼᱟ᱾ ᱤᱥᱚᱨ ᱵᱟᱵᱟᱣᱟᱜ ᱢᱚᱱᱮ ᱡᱚᱝ ᱞᱮᱠᱟᱛᱮ ᱩᱱᱤ ᱦᱚᱲᱮ ᱵᱮᱱᱟᱣᱮ ᱠᱟᱱᱟ᱾ ᱟᱨ ᱡᱩᱫᱤ ᱱᱚᱣᱟ ᱫᱷᱟᱹᱨᱛᱤ ᱤᱥᱚᱨᱮ ᱵᱮᱱᱟᱣ ᱠᱟᱜ ᱠᱷᱟᱡ, ᱛᱚᱵᱮ ᱤᱥᱚᱨ ᱫᱚ ᱟᱨᱦᱚᱸ ᱚᱠᱚᱭ ᱵᱮᱱᱟᱣ ᱠᱮᱫᱮᱭᱟ? ᱞᱮᱞᱦᱟ ᱦᱚᱲ ᱫᱚ ᱞᱮᱞᱦᱟ ᱞᱮᱠᱟ ᱠᱚ ᱜᱟᱞᱢᱟᱨᱟᱣᱟ᱾ ᱞᱮᱞᱦᱟ ᱦᱚᱲ ᱫᱚ ᱞᱮᱞᱦᱟ ᱞᱮᱠᱟ ᱜᱮᱠᱚ ᱜᱟᱞᱢᱟᱨᱟᱣᱟ᱾ ᱛᱚ ᱱᱚᱣᱟ ᱠᱟᱛᱷᱟ ᱫᱚ ᱟᱢᱟᱜ ᱠᱟᱛᱷᱟ ᱠᱟᱱᱟ ᱭᱟ᱾ ᱛᱚ ᱚᱱᱟ ᱫᱚ ᱪᱮᱫ ᱞᱮᱠᱟᱛᱮ ᱟᱢ ᱱᱤᱛ ᱜᱮᱢ ᱞᱮᱞᱦᱟᱭᱮᱱ? ᱟᱨ ᱚᱱᱟ ᱫᱚ ᱪᱮᱫ ᱞᱮᱠᱟᱛᱮᱢ ᱞᱮᱞᱦᱟ ᱜᱮᱭᱟ? ᱤᱥᱚᱨ ᱫᱚ ᱚᱠᱚᱭ ᱵᱮᱱᱟᱣᱮᱭᱟ? ᱤᱥᱚᱨ ᱫᱚ ᱚᱠᱚᱭ ᱵᱮᱱᱟᱣᱮᱭᱟ? ᱥᱮ ᱤᱥᱚᱨ ᱫᱚ ᱚᱠᱚᱭ ᱴᱷᱮᱡ ᱠᱷᱚᱡ ᱵᱮᱱᱟᱣ ᱦᱚᱪᱚ ᱟᱠᱟᱱᱟ? ᱤᱥᱚᱨ ᱫᱚ ᱟᱢ ᱴᱷᱮᱡ ᱠᱷᱚᱡ ᱫᱚ ᱵᱟᱭ ᱵᱮᱱᱟᱣ ᱦᱚᱪᱚ ᱟᱠᱟᱱᱟ ᱭᱟ, ᱥᱮ ᱮᱴᱟᱜ ᱠᱚ ᱴᱷᱮᱱ ᱫᱚ ᱵᱟᱭ ᱵᱮᱱᱟᱣ ᱦᱚᱪᱚ ᱟᱠᱟᱱᱟ ᱭᱟ, ᱥᱮ ᱵᱤᱨ ᱨᱮᱱ ᱞᱮᱧᱚᱜ ᱴᱩᱭᱩ ᱡᱟᱱᱣᱟᱨ ᱠᱚ, ᱵᱤᱧ ᱠᱤᱫᱤᱧ ᱦᱟᱹᱠᱩ ᱠᱟᱴᱠᱚᱢ ᱠᱚ ᱴᱷᱮᱡ ᱫᱚ ᱵᱟᱭ ᱵᱮᱱᱟᱣ ᱦᱚᱪᱚ ᱟᱠᱟᱱᱟ ᱭᱟ, ᱥᱤᱧ ᱪᱟᱸᱫᱚ ᱧᱤᱫᱟᱹ ᱪᱟᱸᱫᱚ ᱠᱚ ᱴᱷᱮᱱ ᱫᱚ ᱵᱟᱭ ᱵᱮᱱᱟᱣ ᱦᱚᱪᱚ ᱟᱠᱟᱱᱟ ᱤᱥᱚᱨ ᱫᱚ᱾ ᱵᱮᱱᱟᱣ ᱦᱚᱪᱚ ᱟᱠᱟᱱᱟ ᱠᱚ ᱤᱥᱚᱨ ᱵᱟᱵᱟ ᱴᱷᱮᱡ ᱠᱷᱚᱡ᱾ ᱱᱤᱛ ᱟᱵᱚ ᱦᱚᱸᱵᱚᱱ ᱵᱮᱱᱟᱣ ᱦᱚᱪᱚ ᱟᱠᱟᱱ᱾ ᱫᱟᱨᱮ ᱱᱟᱹᱲᱤ ᱜᱷᱟᱥ ᱪᱮᱬᱮ ᱪᱤᱯᱨᱩᱫ ᱞᱮᱧᱚᱜ ᱴᱩᱱᱟᱹ ᱡᱟᱱᱣᱟᱨ ᱠᱚ, ᱵᱤᱧ ᱠᱤᱫᱤᱧ ᱦᱟᱹᱠᱩ ᱠᱟᱴᱠᱚᱢ, ᱥᱮ ᱡᱟᱦᱟᱸ ᱛᱤᱱᱟᱹᱜ ᱜᱮ ᱢᱮᱱᱟᱜ ᱥᱤᱧ ᱪᱟᱸᱫᱚ ᱧᱤᱫᱟᱹ ᱪᱟᱸᱫᱚ ᱤᱯᱤᱞ ᱜᱨᱚᱦᱚ ᱠᱚ, ᱡᱚᱛᱚ ᱜᱮ ᱤᱥᱚᱨ ᱜᱮ ᱵᱮᱱᱟᱣ ᱟᱠᱟᱫᱟ ᱟᱨ ᱟᱵᱚ ᱡᱚᱛᱚ ᱢᱟᱱᱣᱟ ᱜᱮᱵᱚᱱ ᱵᱮᱱᱟᱣ ᱦᱚᱪᱚ ᱟᱠᱟᱱᱟ᱾ ᱢᱮᱱᱠᱷᱟᱱ ᱤᱥᱚᱨ ᱫᱚ ᱚᱠᱚᱭ ᱦᱚᱸ ᱵᱟᱠᱚ ᱵᱮᱱᱟᱣ ᱟᱠᱟᱫᱮᱭᱟ᱾ ᱤᱥᱚᱨ ᱫᱚ ᱟᱞᱯᱷᱟ ᱟᱨ ᱳᱢᱮᱜᱟ ᱠᱟᱱᱟᱭ, ᱮᱛᱚᱦᱚᱵ ᱟᱨ ᱢᱩᱪᱟᱹᱫᱤᱡ, ᱯᱟᱹᱦᱤᱞᱤᱡ ᱟᱨ ᱥᱮᱥᱚᱜᱤᱡ᱾ ᱩᱱᱤ ᱫᱚ ᱯᱟᱹᱦᱤᱞ ᱨᱮ ᱪᱮᱫ ᱞᱮᱠᱟ ᱢᱮᱱᱟᱭᱟ, ᱱᱤᱛ ᱦᱚᱸ ᱢᱮᱱᱟᱭᱟ, ᱟᱨ ᱡᱩᱜᱽ ᱪᱮᱛᱟᱱ ᱡᱩᱜᱽ ᱦᱟᱹᱵᱤᱡ ᱩᱱᱤ ᱤᱱᱠᱟ ᱜᱮ ᱛᱟᱦᱮᱱᱟ᱾ ᱩᱱᱤᱭᱟᱜ ᱦᱩᱫᱤᱥ ᱟᱢ ᱵᱟᱢ ᱠᱚᱢᱯᱮᱭᱟᱨ ᱫᱟᱲᱮᱣᱟᱛᱟᱭᱟ, ᱩᱱᱤᱭᱟᱜ ᱜᱮᱭᱟᱱ ᱟᱢ ᱵᱟᱢ ᱛᱩᱞᱟᱹ ᱡᱚᱠᱷᱟ ᱫᱟᱲᱮᱣᱟᱛᱟᱭᱟ᱾ ᱟᱨ ᱟᱵᱚ ᱫᱚᱵᱚᱱ ᱢᱟᱱᱣᱟ ᱠᱟᱱᱟ, ᱢᱟᱱᱣᱟ ᱟᱨ ᱤᱥᱚᱨ ᱛᱟᱞᱟᱨᱮ ᱟᱞᱚᱢ ᱠᱚᱢᱯᱮᱭᱟᱨᱟ᱾ ᱫᱷᱟᱹᱨᱛᱤ ᱡᱚᱛᱚ ᱩᱱᱤ ᱜᱮ ᱵᱮᱱᱟᱣ ᱟᱠᱟᱫᱟ, ᱪᱮᱫᱟᱜ ᱡᱮ ᱩᱱᱤ ᱟᱡ ᱚᱠᱟᱭ ᱨᱚᱲᱟ, ᱚᱱᱟ ᱫᱚ ᱢᱤᱫᱴᱩᱝ ᱠᱟᱛᱷᱟ ᱛᱮ ᱥᱤᱨᱡᱟᱹᱜᱼᱟ ᱥᱮ ᱢᱤᱫᱴᱩᱝ ᱠᱟᱛᱷᱟ ᱛᱮ ᱵᱮᱱᱟᱣᱟ᱾ ᱟᱨ ᱤᱥᱚᱨ ᱫᱚ ᱤᱥᱚᱨ ᱠᱟᱱᱟᱭ, ᱪᱮᱫᱟᱜ ᱡᱮ ᱩᱱᱤ ᱫᱚ ᱢᱤᱫ ᱟᱛᱢᱟ ᱦᱚᱸ ᱠᱟᱱᱟᱭ ᱢᱮᱱᱛᱮ ᱵᱚᱱ ᱢᱮᱱ ᱫᱟᱲᱮᱭᱟᱜ ᱠᱟᱱᱟ᱾ ᱡᱮ, "ᱮ ᱤᱥᱚᱨ, ᱟᱢ ᱪᱮᱫ ᱮᱢ ᱪᱤᱠᱟᱹᱭᱟ, ᱚᱱᱟ ᱫᱚ ᱟᱹᱰᱤ ᱵᱟᱹᱲᱤᱡ ᱮᱢ ᱪᱤᱠᱟᱹᱭᱟ, ᱤᱧ ᱪᱮᱫ ᱤᱧ ᱢᱮᱱᱟ, ᱚᱱᱟ ᱪᱤᱠᱟᱹᱭ ᱢᱮ᱾" ᱚᱠᱚᱭ ᱦᱚᱲ ᱫᱚ ᱜᱤᱨᱡᱟᱹ ᱥᱤᱠᱟᱭᱛ ᱞᱟᱹᱜᱤᱫ ᱪᱟᱞᱟᱜ ᱠᱟᱱ, ᱩᱱᱤ ᱦᱚᱲ ᱫᱚ ᱜᱤᱨᱡᱟᱹ ᱫᱚ ᱵᱟᱭ ᱥᱮᱱ ᱫᱟᱲᱮᱭᱟᱜᱼᱟ᱾ ᱜᱤᱨᱡᱟᱹ ᱪᱟᱞᱟᱜ ᱨᱮᱱᱟᱜ ᱫᱚ ᱢᱤᱫᱴᱮᱱ ᱜᱮ ᱰᱟᱦᱟᱨ ᱢᱮᱱᱟᱜᱼᱟ, ᱡᱮ ᱪᱮᱫ ᱥᱤᱠᱟᱭᱛ ᱦᱚᱸ ᱵᱟᱝ᱾ ᱟᱨ ᱱᱚᱣᱟ ᱜᱤᱨᱡᱟᱹ ᱫᱚ ᱮᱠᱮᱱ ᱥᱤᱠᱟᱭᱛ ᱨᱮᱱᱟᱜ ᱚᱲᱟᱜ ᱠᱟᱱ ᱜᱮᱭᱟ, ᱡᱟᱦᱟᱸ ᱫᱷᱚᱨᱚᱢ ᱚᱲᱟᱜ ᱫᱚ ᱵᱟᱝ ᱠᱟᱱᱟ᱾ ᱱᱚᱣᱟ ᱫᱚ ᱠᱟᱹᱭ ᱚᱲᱟᱜ ᱠᱟᱱᱟ, ᱯᱟᱯ᱾ ᱱᱚᱣᱟ ᱫᱚ ᱯᱟᱯ ᱜᱮᱭᱟ᱾ ᱛᱚ ᱟᱵᱚ ᱢᱟᱱᱣᱟᱣᱟᱜ ᱠᱟᱛᱷᱟ ᱫᱚ ᱚᱠᱟ ᱠᱷᱚᱱ ᱩᱰᱩᱠᱚᱜ ᱠᱟᱱᱟ? ᱩᱱᱤ ᱥᱚᱭᱛᱟᱱ ᱠᱷᱚᱱ ᱩᱰᱩᱠᱚᱜ ᱠᱟᱱᱟ᱾ ᱟᱨ ᱚᱱᱟ ᱫᱚ ᱪᱮᱫ ᱞᱮᱠᱟᱛᱮ ᱩᱰᱩᱠᱚᱜ ᱠᱟᱱᱟ? ᱥᱚᱭᱛᱟᱱ ᱚᱠᱟᱴᱟᱜ ᱢᱮᱱᱮᱫ ᱠᱟᱱ ᱦᱟᱸᱜ, ᱚᱱᱟ ᱫᱚ ᱟᱵᱚ ᱢᱟᱱᱣᱟ ᱨᱮ ᱯᱩᱨᱩᱜ ᱠᱟᱱᱟ᱾ ᱛᱚ ᱚᱱᱟ ᱫᱚ ᱪᱮᱫ ᱞᱮᱠᱟᱛᱮ? ᱛᱚ ᱟᱢ ᱱᱚᱰᱮ ᱜᱮᱢ ᱢᱮᱱᱮᱫ ᱠᱟᱱᱟ, ᱛᱚ ᱱᱚᱰᱮ ᱟᱢ ᱜᱮᱢ ᱢᱮᱱᱮᱫ ᱠᱟᱱᱟ, "ᱮ ᱤᱥᱚᱨ, ᱟᱢ ᱚᱠᱟᱢ ᱪᱤᱠᱟᱹᱭᱮᱫ ᱠᱟᱱᱟ, ᱚᱱᱟ ᱫᱚ ᱢᱚᱡᱟᱜ ᱫᱚ ᱵᱟᱢ ᱪᱤᱠᱟᱹ ᱠᱟᱱᱟ, ᱟᱢ ᱫᱚ ᱵᱟᱹᱲᱤᱡᱟᱜ ᱜᱮᱢ ᱪᱤᱠᱟᱹ ᱠᱟᱱᱟ᱾" ᱚᱠᱚᱭ ᱠᱟᱱᱟ ᱵᱟᱹᱲᱤᱡ ᱟᱹᱜᱩᱭᱤᱡ ᱫᱚ ᱟᱨ ᱚᱠᱚᱭ ᱫᱚ ᱵᱟᱝ ᱠᱟᱱᱟᱭ? ᱱᱚᱰᱮ ᱟᱢ ᱵᱷᱟᱹᱜᱤ ᱞᱮᱠᱟᱛᱮ ᱵᱩᱡᱷᱟᱹᱣ ᱢᱮ ᱡᱮ ᱤᱧ ᱪᱮᱫ ᱤᱧ ᱨᱚᱲ ᱮᱫᱟ ᱟᱨ ᱪᱮᱫ ᱫᱚ ᱵᱟᱹᱧ ᱨᱚᱲ ᱮᱫᱟ᱾ ᱛᱚ ᱤᱥᱚᱨ ᱵᱟᱵᱟ ᱫᱚ ᱚᱠᱚᱭ ᱦᱚᱸ ᱵᱟᱭ ᱵᱤᱰᱟᱹᱣ ᱟᱠᱟᱫ ᱠᱚᱣᱟ ᱟᱨ ᱟᱡ ᱦᱚᱸ ᱵᱟᱭ ᱵᱤᱰᱟᱹᱣ ᱦᱚᱪᱚᱜ ᱠᱟᱱᱟ᱾ ᱛᱚ ᱟᱢ ᱫᱚ ᱪᱮᱫᱟᱜ ᱮᱢ ᱵᱤᱰᱟᱹᱣ ᱤᱫᱤ ᱠᱟᱱᱟ ᱭᱟ? ᱪᱮᱫ ᱵᱟᱵᱚᱛ ᱨᱮ ᱚᱱᱠᱟᱱ ᱠᱟᱛᱷᱟ ᱫᱚᱢ ᱨᱚᱲᱮᱫ ᱠᱟᱱᱟ ᱭᱟ? ᱤᱥᱚᱨ ᱢᱮᱛᱟᱭ ᱞᱟᱹᱜᱤᱫ ᱫᱚ ᱟᱢ ᱫᱚ ᱚᱠᱚᱭ ᱴᱟᱨᱦᱟᱣ ᱟᱠᱟᱫ ᱢᱮᱭᱟ? ᱛᱚ ᱵᱩᱡᱷᱟᱹᱣ ᱢᱮ, ᱤᱧ ᱫᱚ ᱵᱷᱟᱹᱜᱤ ᱜᱤᱧ ᱨᱚᱲ ᱮᱫᱟ ᱥᱮ ᱵᱟᱹᱲᱤᱡᱟᱜ ᱜᱤᱧ ᱨᱚᱲ ᱮᱫᱟ? ᱪᱮᱫ ᱮᱢ ᱢᱮᱱᱮᱫ ᱠᱟᱱᱟ? ᱟᱨᱦᱚᱸ ᱜᱤᱨᱡᱟᱹ ᱵᱟᱵᱚᱛ ᱵᱟᱝ? ᱯᱟᱥᱮ ᱮᱴᱟᱜ ᱦᱚᱲᱮᱢ ᱩᱥᱠᱩᱨᱮᱫ ᱠᱚᱣᱟ, "ᱢᱟᱭᱟ ᱱᱚᱝᱠᱟᱭ ᱯᱮ, ᱦᱟᱝᱠᱟᱭ ᱯᱮ, ᱦᱟᱝᱠᱟᱭ ᱯᱮ, ᱦᱟᱝᱠᱟᱭ ᱯᱮ᱾" ᱟᱢᱟᱜ ᱢᱮᱱ ᱨᱮᱭᱟᱜ ᱢᱟᱱᱮ ᱫᱚ ᱱᱚᱣᱟ ᱠᱟᱱᱟ ᱡᱮ ᱤᱥᱚᱨ ᱵᱟᱵᱟ ᱫᱚ ᱜᱤᱨᱡᱟᱹ ᱚᱲᱟᱜ ᱨᱮᱫᱚ ᱵᱟᱭ ᱛᱟᱦᱮᱱ ᱠᱟᱱᱟ, ᱚᱱᱟ ᱚᱲᱟᱜ ᱨᱮᱫᱚ ᱵᱟᱭ ᱛᱟᱦᱮᱱ ᱠᱟᱱᱟ᱾ ᱛᱚ ᱚᱠᱚᱭ ᱴᱷᱮᱱᱮ ᱛᱟᱦᱮᱱ ᱠᱟᱱᱟ? ᱤᱥᱚᱨ ᱵᱟᱵᱟ ᱫᱚ ᱚᱠᱟᱨᱮ ᱛᱟᱦᱮᱱ ᱠᱟᱱᱟ? ᱵᱟᱰᱟᱭ ᱢᱮ, ᱱᱟᱣᱟ ᱱᱤᱭᱚᱢ ᱵᱟᱭᱵᱮᱞ ᱨᱮᱦᱚᱸ ᱡᱤᱥᱩ ᱢᱟᱹᱥᱤ ᱚᱠᱟ ᱠᱚᱨᱮ ᱫᱟᱬᱟᱱ ᱠᱟᱱ ᱛᱟᱦᱮᱸ ᱠᱟᱱᱟ᱾ ᱟᱨ ᱩᱱᱤ ᱨᱮᱱ ᱪᱮᱞᱟ ᱚᱠᱟ ᱠᱚᱨᱮ ᱠᱚ ᱫᱟᱬᱟᱱ ᱠᱟᱱ ᱛᱟᱦᱮᱸ ᱠᱟᱱᱟ? ᱛᱤᱱᱟᱹᱜ ᱜᱚᱴᱟᱝ ᱜᱤᱨᱡᱟᱹ ᱛᱟᱦᱮᱸ ᱠᱟᱱᱟ? ᱱᱟᱣᱟ ᱱᱤᱭᱚᱢ ᱵᱟᱭᱵᱮᱞ ᱨᱮᱢ ᱧᱟᱢᱟ᱾ ᱤᱱᱟᱹᱜ ᱫᱩᱱᱤᱭᱟᱹ ᱵᱷᱳᱨ ᱜᱤᱨᱡᱟᱹ ᱚᱲᱟᱜ ᱪᱮᱫᱟᱜ ᱠᱚ ᱵᱮᱱᱟᱣ ᱠᱮᱭᱟ? ᱟᱨ ᱱᱤᱛᱚᱜ ᱵᱚᱱ ᱧᱮᱞ ᱠᱚᱣᱟ, ᱚᱠᱚᱭᱟᱜ ᱜᱤᱨᱡᱟᱹ ᱚᱲᱟᱜ ᱫᱚ ᱵᱟᱹᱱᱩᱜᱼᱟ ᱵᱚᱞᱮ᱾ ᱜᱤᱨᱡᱟᱹ ᱚᱲᱟᱜ ᱨᱮ ᱡᱩᱫᱤ ᱪᱟᱞᱟᱜ ᱞᱟᱹᱜᱤᱫ ᱛᱮ ᱟᱢ ᱡᱩᱫᱤ ᱱᱚᱣᱟ ᱠᱟᱛᱷᱟᱢ ᱨᱚᱲᱮᱫ ᱠᱟᱱ ᱠᱷᱟᱡ, ᱥᱮ ᱪᱟᱞᱟᱜ ᱞᱟᱹᱜᱤᱫ ᱡᱟᱦᱟᱸᱭ ᱦᱚᱲ ᱠᱚ ᱢᱟᱱᱟᱣ ᱟᱠᱟᱫ ᱢᱮᱭᱟ, ᱛᱚ ᱟᱢ ᱫᱚ ᱜᱤᱨᱡᱟᱹ ᱚᱲᱟᱜ ᱫᱚ ᱵᱟᱢ ᱪᱟᱞᱟᱜᱼᱟ, ᱪᱮᱫᱟᱜ ᱡᱮ ᱟᱢ ᱤᱥᱟᱹᱭ ᱦᱚᱲᱮᱢ ᱵᱟᱝ ᱠᱟᱱᱟ᱾ ᱟᱯᱮ ᱞᱮᱠᱟᱱ ᱦᱚᱲ ᱠᱚᱜᱮ ᱦᱟᱸᱜ ᱜᱤᱨᱡᱟᱹ ᱚᱲᱟᱜ ᱵᱟᱹᱲᱤᱡ ᱞᱟᱹᱜᱤᱫ ᱫᱚᱠᱚ ᱠᱩᱨᱩᱢᱩᱴᱩᱭᱮᱫᱟ᱾ ᱟᱨ ᱚᱱᱟ ᱫᱚ ᱪᱮᱫ ᱞᱮᱠᱟᱛᱮ? ᱧᱮᱞ ᱢᱮ, ᱱᱚᱣᱟ ᱵᱷᱤᱰᱤᱭᱳ ᱧᱮᱞ ᱢᱮ, ᱛᱚ ᱱᱚᱣᱟ ᱵᱷᱤᱰᱤᱭᱳᱧ ᱯᱞᱮᱭᱟᱢ ᱠᱟᱱᱟ᱾ ᱮᱴᱟᱜ ᱦᱚᱲ ᱠᱚ ᱪᱤᱠᱟᱹᱭᱮᱫ ᱠᱟᱱ, ᱜᱤᱨᱡᱟᱹ ᱚᱲᱟᱜ ᱠᱚ ᱵᱟᱹᱲᱤᱡ ᱮᱫ ᱠᱟᱱ, ᱞᱚ ᱛᱚᱨᱚᱡ ᱮᱫ ᱠᱟᱱ ᱠᱚ, ᱚᱱᱟ ᱫᱚ ᱯᱟᱥᱮᱡ ᱟᱹᱰᱤ ᱠᱩᱥᱤ ᱨᱟᱹᱥᱠᱟᱹ ᱯᱮ ᱟᱹᱭᱠᱟᱹᱣᱮᱫ ᱠᱟᱱᱟ᱾ ᱱᱤᱛᱚᱜ ᱪᱮᱫ ᱪᱤᱠᱟᱹᱜ ᱠᱟᱱᱟ? ᱢᱤᱫ ᱜᱤᱨᱡᱟᱹ ᱚᱲᱟᱜ ᱠᱚ ᱡᱮᱨᱮᱫ ᱠᱮᱫ, ᱞᱚ ᱛᱚᱨᱚᱡ ᱠᱮᱫ ᱠᱚ, 1950 ᱥᱚᱱ ᱨᱮ ᱵᱮᱱᱟᱣ ᱞᱮᱱ, ᱟᱨ ᱚᱱᱟ ᱜᱤᱨᱡᱟᱹ ᱫᱚ ᱠᱟᱛᱷᱚᱞᱤᱠ, ᱨᱳᱢᱟᱱ ᱠᱟᱛᱷᱚᱞᱤᱠ ᱜᱤᱨᱡᱟᱹ ᱛᱟᱦᱮᱸ ᱠᱟᱱ᱾ ᱛᱚ ᱚᱱᱟ ᱡᱟᱭᱜᱟ ᱨᱮ ᱪᱮᱫ ᱞᱮᱠᱟ ᱦᱩᱭᱱᱟ? ᱛᱚ ᱵᱟᱢ ᱯᱟᱹᱛᱭᱟᱹᱣ ᱠᱟᱱᱟ? ᱛᱚ ᱟᱯᱮ ᱯᱟᱥᱮᱡ ᱚᱱᱟ ᱯᱮ ᱥᱚᱢᱚᱨᱛᱷᱚᱱᱟᱜ ᱠᱟᱱᱟ, ᱟᱨ ᱚᱱᱟ ᱠᱷᱟᱹᱛᱤᱨ ᱛᱮᱜᱮ ᱯᱟᱥᱮᱡ ᱯᱮ ᱱᱚᱝᱠᱟᱱ ᱠᱟᱛᱷᱟ ᱫᱚᱯᱮ ᱨᱚᱲ ᱮᱫᱟ᱾ ᱛᱚ ᱪᱚᱞᱚ, ᱚᱱᱟ ᱵᱷᱤᱰᱤᱭᱳᱧ ᱫᱮᱠᱷᱟᱣᱟᱢ ᱠᱟᱱᱟ᱾ ᱮᱱᱛᱮᱫ ᱥᱚᱢᱟᱡᱽ ᱨᱮ ᱥᱮ ᱫᱤᱥᱚᱢ ᱨᱮ ᱡᱚᱛᱚ ᱫᱷᱚᱨᱚᱢ ᱨᱮᱱ ᱦᱚᱲ ᱢᱮᱱᱟᱜ ᱵᱚᱱᱟ, ᱢᱤᱫ ᱛᱮ ᱢᱮᱱᱟᱜ ᱵᱚᱱᱟ, ᱟᱹᱰᱤ ᱥᱩᱞᱩᱠ ᱥᱟᱱᱛᱤ ᱛᱮ ᱢᱮᱱᱟᱜ ᱵᱚᱱᱟ᱾ ᱚᱱᱮ ᱚᱠᱚᱭ ᱫᱚ ᱱᱚᱣᱟ ᱥᱩᱞᱩᱠ ᱥᱟᱱᱛᱤ ᱵᱮᱥᱩᱞᱩᱠ ᱠᱚ ᱟᱹᱜᱩᱭᱮᱫ ᱠᱟᱱ, ᱢᱤᱫᱴᱮᱡ ᱢᱟᱨᱟᱝ ᱵᱮᱥᱩᱞᱩᱠ ᱟᱵᱚ ᱛᱟᱞᱟ ᱨᱮᱠᱚ ᱟᱹᱜᱩ ᱟᱫᱮ ᱠᱚ ᱦᱩᱫᱤᱥᱮᱫ ᱠᱟᱱ, ᱡᱩᱫᱤ ᱦᱚᱸ ᱚᱱᱠᱟ ᱠᱚ ᱦᱩᱫᱤᱥᱮᱫ ᱠᱟᱱ ᱠᱷᱟᱡ, ᱛᱮᱦᱮᱧ ᱚᱞ ᱥᱟᱱᱛᱟᱲ ᱠᱷᱨᱤᱥᱴᱟᱱ ᱮᱥᱳᱥᱤᱭᱮᱥᱚᱱ ᱩᱫᱷᱚᱢᱯᱩᱨ ᱡᱮᱞᱟ ᱵᱟᱹᱥᱤ ᱫᱚᱧ ᱱᱮᱦᱚᱨ ᱟᱠᱚ ᱠᱟᱱᱟ, ᱡᱮᱢᱚᱱ ᱚᱱᱠᱟ ᱟᱞᱚᱵᱚᱱ ᱦᱩᱫᱤᱥᱟ᱾ ᱮᱱᱛᱮ ᱥᱩᱞᱩᱠ ᱫᱚ ᱟᱵᱚ ᱡᱟᱹᱨᱩᱲ ᱵᱚᱱᱟ, ᱡᱚᱛᱚ ᱫᱷᱚᱨᱚᱢ ᱨᱮᱱ ᱦᱚᱲ ᱜᱮ ᱡᱮᱢᱚᱱ ᱟᱯᱟᱱ ᱟᱹᱯᱤᱱᱟᱜ ᱵᱤᱥᱣᱟᱥ ᱞᱮᱠᱟᱛᱮ ᱡᱮᱢᱚᱱ ᱵᱚᱱ ᱫᱮᱵᱟ ᱥᱮᱵᱟ ᱫᱟᱲᱮᱭᱟᱜ, ᱚᱱᱟ ᱫᱚ ᱡᱚᱛᱚ ᱦᱚᱲ ᱟᱵᱚ ᱟᱹᱛ ᱮᱢᱟ ᱠᱚ ᱦᱩᱭᱩᱜ ᱛᱟᱵᱚᱱᱟ᱾ ᱚᱱᱟ ᱤᱭᱟᱹᱛᱮ ᱛᱮᱦᱮᱧ ᱱᱚᱣᱟ ᱜᱷᱚᱴᱚᱱᱟ ᱦᱩᱭᱮᱱ ᱨᱮ ᱡᱮᱢᱚᱱ ᱚᱱᱠᱟᱱᱟᱜ ᱟᱞᱚ ᱦᱩᱭᱩᱜ, ᱟᱨ ᱡᱩᱫᱤ ᱦᱚᱸ ᱚᱱᱠᱟᱱᱟᱜ ᱚᱠᱚᱭ ᱦᱩᱫᱤᱥᱮᱫ ᱠᱟᱱ ᱠᱷᱟᱡ, ᱛᱮᱦᱮᱧ ᱟᱞᱮ ᱫᱚᱞᱮ ᱱᱮᱦᱚᱨᱮᱫ ᱠᱟᱱᱟ ᱡᱮᱢᱚᱱ ᱚᱱᱟ ᱠᱚ ᱦᱩᱫᱤᱥ ᱫᱚ ᱟᱞᱚᱵᱚᱱ ᱦᱩᱫᱤᱥ ᱢᱟ, ᱟᱨ ᱟᱵᱚ ᱛᱟᱞᱟᱨᱮ ᱡᱮᱢᱚᱱ ᱥᱩᱞᱩᱠ ᱫᱚ ᱛᱟᱦᱮᱱ ᱢᱟ᱾ ᱱᱤᱭᱟᱹ ᱜᱮ ᱟᱞᱮ ᱚᱞ ᱥᱟᱱᱛᱟᱲ ᱠᱷᱨᱤᱥᱴᱟᱱ ᱮᱥᱳᱥᱤᱭᱮᱥᱚᱱ ᱩᱫᱷᱚᱢᱯᱩᱨ ᱡᱮᱞᱟ ᱵᱟᱹᱥᱤ ᱥᱮᱫ ᱛᱮ ᱱᱮᱦᱚᱨ ᱞᱮ ᱥᱟᱢᱟᱝ ᱮᱫ ᱠᱟᱱᱟ᱾ ᱥᱟᱱᱛᱟᱲ ᱜᱟᱫᱮᱞ ᱫᱷᱚᱨᱚᱢ ᱥᱚᱵᱷᱟ ᱥᱮᱫ ᱠᱷᱚᱱ ᱛᱮᱦᱮᱧ ᱢᱟᱹᱡᱷᱤ ᱟᱨ ᱯᱟᱨᱟᱱᱤᱠ ᱟᱹᱞᱤᱧ ᱟᱹᱰᱤ ᱫᱩᱠ ᱞᱤᱧ ᱟᱴᱠᱟᱨ ᱮᱫᱟ᱾ ᱠᱟᱨᱚᱱ ᱪᱮᱫᱟᱜ ᱱᱚᱣᱟ ᱜᱤᱨᱡᱟᱹ ᱚᱲᱟᱜ ᱤᱱᱟᱹᱜ ᱵᱚᱪᱷᱚᱨ ᱛᱮ ᱛᱟᱦᱮᱸᱭᱮᱱᱟ, ᱟᱨ ᱚᱠᱚᱭᱴᱟᱜ ᱵᱟᱹᱲᱤᱡ ᱦᱚᱲ ᱡᱮ ᱱᱚᱣᱟ ᱚᱲᱟᱜ ᱮ ᱡᱮᱨᱮᱫ ᱠᱮᱫ, ᱟᱵᱚ ᱥᱚᱢᱟᱡᱽ ᱨᱮ ᱱᱚᱝᱠᱟᱱ ᱢᱤᱫ ᱵᱟᱨ ᱵᱟᱹᱲᱤᱡ ᱦᱚᱲ ᱦᱮᱱᱟᱜ ᱠᱚᱣᱟ, ᱱᱩᱠᱩ ᱠᱚ ᱡᱮᱢᱚᱱ ᱟᱵᱚ ᱥᱟᱨ ᱠᱚᱵᱚᱱ ᱧᱮᱞ ᱩᱨᱩᱢ ᱠᱚᱣᱟ᱾ ᱟᱨ ᱛᱮᱦᱮᱧ ᱟᱞᱮᱭᱟᱜ ᱱᱚᱣᱟ ᱢᱤᱫᱴᱮᱱ ᱫᱟᱹᱵᱤ ᱢᱮᱱᱟᱜᱼᱟ ᱡᱮ ᱥᱚᱨᱠᱟᱨ ᱴᱷᱮᱱ ᱞᱮ ᱫᱟᱹᱵᱤᱭᱮᱫᱟ ᱡᱮ ᱱᱩᱠᱩ ᱵᱟᱹᱲᱤᱡ ᱦᱚᱲ ᱫᱚ ᱩᱥᱟᱹᱨᱟ ᱥᱚᱨᱠᱟᱨ ᱮᱠᱟᱞ ᱢᱚᱡᱽ ᱛᱮ ᱯᱨᱚᱥᱟᱥᱚᱱ ᱱᱩᱠᱩ ᱥᱟᱵ ᱠᱟᱛᱮ ᱚᱠᱟᱴᱟᱜ ᱫᱚ ᱥᱟᱹᱡᱟᱹᱭ, ᱡᱮᱢᱚᱱ ᱱᱚᱣᱟ ᱥᱟᱹᱡᱟᱹᱭ ᱮᱢᱟᱣ ᱠᱚ᱾ ᱟᱨ ᱟᱞᱮ ᱱᱚᱣᱟ ᱥᱮᱫ ᱠᱷᱚᱱ ᱱᱮᱦᱚᱨ ᱛᱟᱦᱮᱱᱟ ᱡᱮᱢᱚᱱ ᱟᱵᱚ ᱱᱚᱣᱟ ᱤᱭᱟᱹ ᱨᱮ ᱥᱩᱞᱩᱠ ᱟᱨ ᱥᱟᱱᱛᱤ ᱨᱮ ᱵᱟᱵᱚᱱ ᱵᱚᱞᱚ ᱟᱠᱟᱱ, ᱥᱩᱞᱩᱠ ᱫᱚᱵᱚᱱ ᱫᱚᱦᱚᱭᱟ, ᱥᱟᱱᱛᱤ ᱵᱚᱱ ᱫᱚᱦᱚᱭᱟ᱾ ᱟᱨ ᱥᱚᱨᱠᱟᱨ ᱴᱷᱮᱱ ᱢᱤᱫᱴᱮᱡ ᱫᱟᱹᱵᱤ ᱱᱚᱣᱟ ᱜᱮ, ᱡᱮᱢᱚᱱ ᱱᱩᱠᱩ ᱚᱠᱚᱭ ᱠᱚᱠᱚ ᱵᱟᱹᱲᱤᱡ ᱠᱚ ᱠᱟᱹᱢᱤ ᱟᱠᱟᱫ, ᱡᱮᱢᱚᱱ ᱥᱚᱨᱠᱟᱨ ᱫᱚ ᱟᱹᱰᱤ ᱩᱥᱟᱹᱨᱟ ᱱᱩᱠᱩ ᱥᱟᱵ ᱠᱟᱛᱮ ᱥᱟᱹᱡᱟᱹᱭ ᱮᱢᱟ ᱠᱚ᱾ ᱚᱱᱟ ᱜᱤᱨᱡᱟᱹ ᱠᱚ ᱡᱮᱨᱮᱫ ᱠᱮᱫ ᱟᱨ ᱥᱮ ᱠᱚ ᱞᱚ ᱛᱚᱨᱚᱡ ᱠᱮᱫ, ᱩᱱ ᱦᱤᱞᱳᱜ ᱫᱚ ᱛᱟᱦᱮᱸ ᱠᱟᱱᱟ 15 ᱛᱟᱹᱨᱤᱠᱷ ᱡᱟᱱᱩᱣᱟᱨᱤ ᱟᱹᱭᱩᱵ 1:30ᱴᱟ, ᱚᱠᱟ ᱦᱤᱞᱳᱜ ᱫᱚ 16 ᱛᱟᱹᱨᱤᱠᱷ ᱡᱟᱱᱩᱣᱟᱨᱤ ᱯᱟᱲᱟᱜ ᱠᱟᱱ, ᱛᱚ ᱩᱱ ᱦᱤᱞᱳᱜ ᱠᱚ ᱧᱮᱞ ᱠᱮᱫᱟ᱾ ᱢᱮᱱᱠᱷᱟᱱ ᱡᱮᱨᱮᱫ ᱫᱚᱠᱚ ᱡᱮᱨᱮᱫ ᱠᱟᱜ ᱛᱟᱦᱮᱸ ᱠᱟᱱᱟ ᱵᱟᱰᱟᱭ ᱧᱟᱢᱚᱜ ᱞᱮᱠᱟ ᱛᱮᱫᱚ 10:30 ᱧᱤᱫᱟᱹ, ᱟᱨ ᱚᱱᱟ ᱫᱚ 15 ᱛᱟᱹᱨᱤᱠᱷ ᱦᱤᱞᱳᱜ᱾ ᱢᱮᱱᱠᱷᱟᱱ ᱠᱚ ᱧᱮᱞ ᱠᱮᱫᱟ ᱠᱚ, ᱯᱩᱨᱟᱹ ᱠᱚ ᱧᱮᱞ ᱧᱟᱢ ᱠᱮᱫᱟ ᱠᱚ ᱫᱚᱥᱟᱨ ᱦᱤᱞᱳᱜ ᱫᱚ ᱪᱮ ᱚᱱᱟ ᱫᱚ ᱯᱩᱨᱟᱹ ᱪᱟᱵᱟ ᱩᱛᱟᱹᱨ ᱮᱱᱟ, ᱞᱚ ᱛᱚᱨᱚᱡ ᱩᱛᱟᱹᱨ ᱮᱱᱟ᱾ ᱚᱸᱰᱮᱱᱟᱜ ᱯᱷᱩᱞ ᱮᱰᱨᱮᱥ ᱫᱚ ᱠᱟᱱᱟ ᱩᱫᱟᱞᱜᱩᱲᱤ ᱡᱤᱞᱟ ᱨᱮᱭᱟᱜ ᱦᱚᱨᱤᱥᱤᱝᱦᱟ ᱛᱷᱟᱱᱟ ᱞᱟᱛᱟᱨ ᱟᱢᱵᱟᱜᱟ ᱢᱚᱱᱫᱤᱨ ᱪᱷᱚᱠᱨᱟ ᱜᱟᱸᱣ ᱨᱮᱭᱟᱜ ᱟᱹᱰᱤ ᱢᱟᱨᱮ ᱜᱤᱨᱡᱟᱹ ᱛᱟᱦᱮᱸ ᱠᱟᱱᱟ, ᱟᱨ ᱚᱱᱟ ᱫᱚ 75 ᱵᱚᱪᱷᱚᱨ ᱢᱟᱨᱮ ᱯᱩᱨᱟᱱᱟ, ᱢᱟᱨᱮ ᱩᱛᱟᱹᱨ ᱜᱤᱨᱡᱟᱹ ᱛᱟᱦᱮᱸ ᱠᱟᱱᱟ᱾ ᱟᱨ ᱚᱱᱟ ᱜᱤᱨᱡᱟᱹ ᱠᱚ ᱞᱚ ᱛᱚᱨᱚᱡ ᱠᱮᱫ ᱦᱚᱲ ᱫᱚ ᱱᱤᱛ ᱦᱟᱹᱵᱤᱡ ᱛᱮ ᱵᱟᱠᱚ ᱧᱟᱢ ᱟᱠᱟᱱᱟ᱾ ᱟᱫᱚ ᱠᱚ ᱧᱟᱢ ᱞᱮᱠᱚ ᱠᱷᱟᱡ ᱩᱱᱠᱩ ᱫᱚ ᱞᱚᱜᱮ ᱞᱚᱜᱮ ᱠᱚ ᱡᱮᱦᱮᱞ ᱠᱚ ᱞᱟᱹᱜᱤᱫ ᱥᱮ ᱢᱤᱫᱴᱮᱡ ᱩᱱᱠᱩ ᱫᱚ ᱞᱚᱜᱮ ᱞᱚᱜᱮ ᱩᱱᱠᱩ ᱪᱮᱫ ᱠᱚ ᱪᱮᱠᱟᱭᱟ, ᱟᱠᱚᱣᱟᱜ ᱞᱤᱜᱮᱞ ᱮᱠᱥᱚᱱ ᱠᱚ ᱦᱟᱛᱟᱣᱟ ᱡᱚᱠᱷᱚᱱ ᱠᱚ ᱧᱟᱢᱚᱜᱼᱟ᱾ ᱛᱚ ᱩᱱᱠᱩ ᱥᱮᱸᱫᱽᱨᱟ ᱠᱚ ᱞᱟᱹᱜᱤᱫ ᱢᱤᱫ ᱪᱟᱨᱪᱟ ᱪᱟᱞᱟᱜ ᱠᱟᱱᱟ᱾ ᱡᱚᱠᱷᱚᱱ ᱠᱚ ᱧᱟᱢ ᱠᱚᱣᱟ ᱛᱚᱵᱮ ᱩᱱᱠᱩ ᱠᱚ ᱥᱟᱵ ᱠᱚᱜᱮᱭᱟ᱾ ᱚᱱᱟ ᱢᱤᱫᱴᱮᱡ ᱫᱟᱹᱵᱤ ᱠᱚ ᱫᱚᱦᱚ ᱠᱮᱫᱟ ᱥᱚᱨᱠᱟᱨ ᱴᱷᱮᱱ᱾ ᱱᱚᱰᱮ ᱵᱩᱡᱷᱟᱹᱜ ᱠᱟᱱᱟ ᱚᱱᱟ ᱢᱟᱨᱮ ᱜᱤᱨᱡᱟᱹ ᱫᱚ ᱚᱠᱚᱭ ᱪᱚᱝ ᱠᱚ ᱞᱚ ᱛᱚᱨᱚᱡ ᱟᱠᱟᱫ, ᱢᱮᱱᱠᱷᱟᱱ ᱚᱠᱚᱭ ᱠᱚ ᱠᱟᱱᱟ ᱠᱚ ᱩᱱᱠᱩ ᱫᱚ ᱟᱹᱰᱤ ᱩᱥᱟᱹᱨᱟ ᱜᱮᱠᱚ ᱥᱟᱵ ᱛᱤᱭᱳᱜᱚᱜᱼᱟ ᱦᱟᱸᱜ᱾ ᱛᱚ ᱚᱱᱟ ᱤᱭᱟᱹ ᱛᱮᱜᱮ ᱟᱹᱰᱤ ᱟᱭᱢᱟ ᱦᱚᱲ ᱠᱚ ᱠᱩᱥᱤ ᱨᱟᱹᱥᱠᱟᱹᱜ ᱠᱟᱱᱟ ᱡᱮ ᱵᱷᱟᱹᱜᱤ ᱟᱠᱟᱫ ᱠᱚᱣᱟ ᱠᱚ, ᱴᱷᱤᱠ ᱟᱠᱟᱫ ᱠᱚᱣᱟ ᱠᱚ᱾ ᱛᱚ ᱱᱚᱝᱠᱟᱱ ᱠᱟᱛᱷᱟ ᱯᱟᱥᱮᱡ ᱠᱚ ᱨᱚᱲ ᱵᱟᱲᱟᱭᱮᱫᱟ᱾ ᱛᱚ ᱚᱱᱟ ᱤᱭᱟᱹᱛᱮᱧ ᱢᱮᱱᱮᱫ ᱠᱟᱱᱟ, ᱚᱠᱟ ᱦᱤᱞᱳᱜ ᱤᱥᱚᱨᱮ ᱥᱟᱵ ᱠᱚᱣᱟ ᱩᱱ ᱦᱤᱞᱳᱜ ᱫᱚ ᱠᱷᱟᱹᱴᱤ ᱜᱮᱠᱚ ᱵᱟᱰᱟᱭ ᱧᱟᱢᱚᱜᱚᱜᱼᱟ᱾ ᱚᱱᱟ ᱤᱭᱟᱹ ᱛᱮᱜᱮ ᱟᱵᱚ ᱫᱚ ᱡᱟᱦᱟᱸ ᱛᱤᱱᱟᱹᱜ ᱢᱚᱱ ᱵᱟᱵᱚᱱ ᱠᱷᱟᱸᱰᱨᱚᱥ ᱛᱟᱵᱚᱱᱟ, ᱡᱟᱦᱟᱸ ᱛᱤᱱᱟᱹᱜ ᱢᱟᱹᱥᱤ ᱨᱮᱱ ᱵᱤᱥᱣᱟᱹᱥ ᱟᱠᱟᱱ ᱦᱚᱲ ᱠᱚ, ᱛᱚ ᱟᱵᱚ ᱡᱩᱫᱤ ᱢᱚᱱ ᱵᱚᱱ ᱠᱷᱟᱸᱰᱨᱚᱥ ᱛᱟᱵᱚᱱᱟ, ᱛᱚ ᱚᱱᱟ ᱫᱚ ᱪᱮᱫ ᱞᱮᱠᱟᱛᱮ ᱟᱢᱮᱢ ᱜᱩᱱᱟᱹᱱᱚᱜᱼᱟ, ᱤᱥᱟᱹᱭ ᱫᱷᱚᱨᱚᱢ ᱨᱮᱢᱟ ᱚᱱᱠᱟ ᱚᱱᱠᱟ ᱧᱟᱢᱚᱜ ᱠᱟᱱ, ᱛᱚ ᱤᱧ ᱪᱮᱫᱟᱜ ᱤᱥᱟᱹᱭ ᱫᱷᱚᱨᱚᱢ ᱨᱤᱧ ᱛᱟᱦᱮᱱᱟ? ᱟᱨ ᱤᱥᱟᱹᱭ ᱫᱷᱚᱨᱚᱢ ᱨᱮ ᱛᱟᱦᱮᱸ ᱠᱟᱛᱮ ᱨᱮᱦᱚᱸ ᱱᱚᱜᱼᱚᱭ ᱜᱤᱨᱡᱟᱹ ᱚᱲᱟᱜ ᱡᱮᱨᱮᱫᱚᱜ ᱠᱟᱱᱟ, ᱪᱮᱫ ᱦᱚᱸ ᱵᱟᱝ ᱦᱩᱭᱩᱜ ᱠᱟᱱᱟ, ᱡᱮᱨᱮᱫ ᱩᱡᱟᱹᱲᱮᱫ ᱠᱟᱱᱟ ᱠᱚ ᱟᱨ ᱚᱱᱟ ᱨᱮ ᱪᱮᱫ ᱦᱚᱸ ᱵᱟᱝ ᱦᱩᱭᱩᱜ ᱠᱟᱱᱟ᱾ ᱡᱩᱫᱤ ᱡᱤᱥᱩ ᱡᱩᱫᱤ ᱥᱟᱪᱪᱟ ᱤᱥᱚᱨ ᱠᱟᱱ ᱠᱷᱟᱡ ᱥᱮ ᱤᱥᱚᱨ ᱡᱩᱫᱤ ᱥᱟᱹᱨᱤ ᱤᱥᱚᱨ ᱠᱟᱱ ᱠᱷᱟᱡ ᱮ, ᱛᱚᱵᱮ ᱵᱟᱧᱪᱟᱣ ᱠᱮᱭᱟᱭ, ᱱᱚᱣᱟ ᱜᱤᱨᱡᱟᱹ ᱚᱲᱟᱜ ᱵᱟᱭ ᱞᱚ ᱛᱚᱨᱚᱡ ᱦᱚᱪᱚ ᱠᱮᱭᱟ᱾ ᱛᱚ ᱱᱚᱝᱠᱟᱱ ᱠᱟᱛᱷᱟ ᱯᱟᱥᱮᱡ ᱟᱵᱚ ᱤᱥᱟᱹᱭ ᱦᱚᱲ ᱯᱟᱥᱮᱡ ᱠᱚ ᱜᱩᱱᱟᱹᱱᱚᱜ ᱠᱟᱱᱟ᱾ ᱛᱚ ᱚᱱᱟ ᱤᱭᱟᱹᱛᱮᱧ ᱢᱮᱱᱮᱫ ᱠᱟᱱᱟ, ᱚᱱᱠᱟ ᱫᱚ ᱦᱩᱭᱩᱜ ᱜᱮᱭᱟ, ᱵᱟᱝ ᱫᱚ ᱵᱟᱝ, ᱪᱮᱫᱟᱜ ᱡᱮ ᱚᱠᱟ ᱦᱤᱞᱳᱜ ᱪᱚᱝ ᱩᱱᱠᱩ ᱟᱪᱠᱟᱭ ᱥᱟᱵ ᱠᱚᱣᱟᱭ, ᱩᱱ ᱦᱤᱞᱳᱜ ᱫᱚ ᱟᱠᱚ ᱦᱚᱸ ᱵᱟᱠᱚ ᱵᱩᱡᱷᱟᱹᱣ ᱫᱟᱲᱮᱭᱟᱜᱼᱟ᱾ ᱛᱚ ᱱᱚᱰᱮᱱ ᱠᱚ ᱦᱚᱲ ᱪᱮᱫ ᱠᱚ ᱢᱮᱱ ᱠᱟᱫᱟ ᱟᱨ ᱱᱩᱠᱤᱱ ᱢᱟᱹᱡᱷᱤ ᱯᱟᱨᱟᱱᱤᱠ ᱪᱮᱫ ᱠᱤᱱ ᱢᱮᱱ ᱠᱟᱫᱟ, ᱩᱱᱠᱤᱱ ᱦᱚᱸ ᱵᱟᱹᱠᱤᱱ ᱢᱮᱱᱮᱫ ᱠᱟᱱᱟ ᱱᱚᱝᱠᱟ ᱫᱚ ᱵᱚᱫᱞᱟ ᱞᱮ ᱦᱟᱛᱟᱣᱟ ᱢᱮᱱᱛᱮ ᱫᱚ, ᱢᱮᱱᱠᱷᱟᱱ ᱩᱱᱠᱤᱱ ᱠᱤᱱ ᱢᱮᱱᱮᱫ ᱠᱟᱱᱟ ᱱᱚᱝᱠᱟ ᱫᱚ ᱟᱨ ᱡᱮᱢᱚᱱ ᱟᱞᱚ ᱦᱩᱭᱩᱜ ᱢᱟ᱾ ᱛᱚ ᱢᱟᱹᱥᱤ ᱨᱮ ᱵᱤᱥᱣᱟᱹᱥ ᱟᱠᱟᱱ ᱦᱚᱲ ᱠᱚᱫᱚ ᱱᱤᱭᱟᱹ ᱜᱮᱠᱚ ᱢᱮᱱᱟ, ᱵᱟᱫᱞᱟ ᱦᱟᱛᱟᱣ ᱠᱚᱫᱚ ᱵᱟᱝ ᱥᱟᱱᱟ ᱠᱚᱣᱟ ᱟᱨ ᱚᱱᱟ ᱤᱭᱟᱹ ᱛᱮᱜᱮ ᱩᱱᱠᱩ ᱫᱚ ᱵᱟᱫᱞᱟ ᱵᱟᱠᱚ ᱦᱟᱛᱟᱣ ᱜᱮᱭᱟ᱾ ᱢᱮᱱᱠᱷᱟᱱ ᱚᱠᱚᱭ ᱢᱟᱹᱥᱤ ᱨᱮᱱ ᱵᱟᱝ ᱠᱟᱱᱟᱭ, ᱩᱱᱠᱩ ᱫᱚᱠᱚ ᱦᱟᱛᱟᱣ ᱜᱮᱭᱟ, ᱪᱮᱫᱟᱜ ᱡᱮ ᱩᱱᱠᱩ ᱠᱚ ᱜᱩᱱᱟᱹᱱᱚᱜᱼᱟ, ᱱᱚᱣᱟ ᱫᱚ ᱩᱱᱠᱩ ᱠᱚ ᱱᱚᱝᱠᱟᱭᱮᱫ ᱠᱟᱱ ᱠᱷᱟᱡ ᱟᱞᱮ ᱦᱚᱸᱞᱮ ᱦᱟᱛᱟᱣ ᱜᱮᱭᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ, ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾